3 ᱥᱮᱨᱢᱟ ᱞᱟᱦᱟᱨᱮ ᱟᱹᱠᱤᱱᱤᱡ ᱟᱭᱳᱭ ᱵᱚᱸᱜᱟ ᱛᱟᱞᱟ ᱟᱠᱟᱱᱟ᱾ ᱟᱨ ᱱᱤᱛᱚᱜ ᱟᱡ ᱟᱭᱳ, ᱟᱡ ᱵᱟᱵᱟᱭ ᱵᱚᱸᱜᱟ ᱞᱟᱦᱟ ᱟᱠᱟᱱᱟ᱾ ᱟᱨ ᱱᱩᱠᱩ ᱢᱟ ᱮᱠᱷᱮᱱ ᱠᱩᱲᱤ ᱜᱤᱫᱽᱨᱟᱹ ᱢᱮᱱᱟᱜ ᱠᱚᱣᱟ᱾ ᱟᱨ ᱪᱮᱫ ᱞᱮᱠᱟᱨᱮ ᱠᱚ ᱱᱤᱛᱚᱜ ᱠᱚ ᱚᱞ ᱯᱟᱲᱦᱟᱜᱼᱟ, ᱡᱚᱛᱚ ᱠᱚ ᱠᱟᱹᱡ ᱠᱟᱹᱡ ᱜᱮᱭᱟ, ᱟᱨ ᱪᱮᱫ ᱞᱮᱠᱟᱨᱮ ᱢᱟᱲᱟᱝ ᱥᱮᱫ ᱠᱚ ᱪᱟᱞᱟᱜᱼᱟ᱾ ᱟᱨ ᱱᱚᱣᱟ ᱜᱮ ᱥᱚᱨᱠᱟᱨ ᱴᱷᱮᱱ ᱵᱚᱱ ᱞᱟᱹᱭᱟ, ᱟᱨ ᱪᱮᱫ ᱞᱮᱠᱟ ᱨᱮᱵᱚᱱ, ᱢᱟᱱᱮ ᱵᱚᱱ ᱢᱟᱲᱟᱝ ᱥᱮᱫ ᱵᱚᱱ ᱪᱟᱞᱟᱣ ᱦᱚᱪᱚ ᱠᱚᱣᱟ᱾ ᱵᱟᱨᱭᱟ ᱜᱮ ᱱᱟᱦᱟᱜ ᱞᱟᱹᱴᱩ ᱠᱤᱱ ᱢᱮᱱᱟᱜ ᱠᱤᱱᱟ, ᱟᱨ ᱠᱤᱱ ᱚᱞ ᱯᱟᱲᱦᱟᱜ ᱠᱟᱱᱟ ᱠᱚ ᱠᱟᱹᱡ ᱜᱤᱫᱽᱨᱟᱹ ᱡᱚᱛᱚ᱾ ᱟᱨ ᱪᱮᱫ ᱞᱮᱠᱟᱨᱮ ᱱᱩᱠᱩ ᱜᱮ ᱥᱚᱨᱠᱟᱨᱮ ᱥᱚᱦᱚᱡᱳᱜᱽ ᱠᱚᱣᱟ, ᱚᱱᱟ ᱜᱮ ᱟᱵᱚ ᱵᱚᱱ ᱵᱮᱵᱚᱥᱛᱷᱟᱭ ᱢᱟ᱾ ᱟᱨ ᱱᱚᱜᱼᱚᱭ 31 ᱦᱤᱞᱳᱜ ᱵᱟᱵᱟᱭ ᱵᱚᱸᱜᱟ ᱟᱠᱟᱱᱟ, ᱦᱩᱭᱩᱜ ᱠᱟᱱᱟ ᱱᱟᱦᱟᱜ ᱱᱚᱜᱼᱚᱭ, ᱦᱳᱭ, ᱢᱤᱫ ᱪᱟᱸᱫᱚ ᱞᱮᱠᱟ ᱢᱮᱱ ᱠᱟᱜ ᱨᱮᱭᱟᱜ ᱠᱟᱛᱷᱟ᱾ ᱟᱨ ᱱᱤᱛᱚᱜ ᱢᱟ ᱪᱟᱥᱵᱟᱥ ᱛᱟᱞᱟ ᱨᱮ, ᱱᱤᱛᱚᱜ ᱢᱟ ᱟᱞᱮ ᱢᱟ ᱚᱠᱚᱭ ᱠᱩᱲᱤ ᱜᱤᱫᱽᱨᱟᱹ ᱥᱩᱢᱩᱝ ᱜᱮᱭᱟᱞᱮ, ᱟᱨ ᱪᱟᱥᱵᱟᱥ ᱠᱚᱦᱚᱸ ᱵᱟᱞᱮ ᱫᱟᱲᱮᱭᱟᱜ ᱠᱟᱱᱟ᱾ ᱟᱨ ᱚᱱᱠᱟ ᱢᱟ ᱥᱟᱦᱟᱡᱽᱡᱚ ᱞᱟᱹᱜᱤᱫ ᱚᱠᱚᱭ ᱦᱚᱸ ᱵᱟᱹᱪᱩᱜ ᱠᱚᱣᱟ᱾ ᱟᱨ ᱱᱤᱛᱚᱜ ᱵᱟᱨ ᱦᱚᱲ ᱥᱩᱢᱩᱝ ᱚᱲᱟᱜ ᱨᱮ ᱦᱮᱱᱟᱜ ᱟᱠᱟᱫ ᱞᱤᱧᱟ, ᱟᱨ ᱜᱤᱫᱽᱨᱟᱹ ᱠᱚᱫᱚ ᱛᱟᱨᱟ ᱚᱞᱚᱜ ᱠᱟᱱᱟ ᱠᱚ, ᱟᱨ ᱢᱤᱫᱴᱮᱡ ᱫᱚ ᱠᱟᱹᱢᱤ ᱪᱟᱞᱟᱣ ᱟᱠᱟᱱ ᱛᱟᱞᱮᱭᱟᱭ᱾ ᱟᱨ ᱠᱩᱲᱤ ᱫᱚ ᱦᱩᱭᱩᱜ ᱠᱟᱱᱟᱞᱮ ᱡᱚᱛᱚ ᱛᱮ ᱢᱚᱬᱮ ᱦᱚᱲ, ᱠᱚᱲᱟ ᱵᱚᱭᱦᱟ ᱛᱟᱞᱮ ᱦᱩᱰᱤᱧ ᱜᱮᱭᱟᱭ᱾ ᱪᱮᱫ ᱠᱚᱯᱮ ᱡᱚᱢ ᱵᱟᱲᱟᱭᱮᱫᱼᱟ? ᱚᱲᱟᱜ ᱨᱮ ᱦᱩᱲᱩ ᱪᱟᱣᱞᱮ ᱢᱮᱱᱟᱜᱼᱟ? ᱦᱩᱲᱩ ᱪᱟᱣᱞᱮ ᱠᱚᱢ ᱧᱚᱜ ᱜᱮᱭᱟ ᱛᱟᱞᱮ, ᱟᱹᱠᱷᱨᱤᱧ ᱪᱟᱵᱟ ᱟᱠᱟᱫ ᱞᱮ᱾ ᱚᱱᱟ ᱫᱷᱟᱹᱨᱛᱤ ᱠᱚᱜᱮ ᱟᱭᱳ ᱵᱚᱸᱜᱟᱭᱤᱧ ᱡᱚᱠᱷᱟᱜ ᱵᱟᱞᱮ ᱦᱟᱞᱟ ᱪᱟᱵᱟ ᱟᱠᱟᱫᱼᱟ, ᱚᱱᱟ ᱠᱚᱞᱮ ᱟᱹᱠᱷᱨᱤᱧ ᱠᱮᱜᱼᱟ, ᱟᱨ ᱮᱱᱦᱚᱸ ᱵᱟᱞᱮ ᱦᱟᱞᱟ ᱪᱟᱵᱟ ᱟᱠᱟᱫᱼᱟ ᱱᱤᱛᱚᱜ ᱦᱟᱹᱨᱤᱡ ᱛᱮᱦᱚᱸ᱾ ᱟᱨ ᱵᱟᱵᱟᱭ ᱱᱚᱥᱴᱚᱭᱮᱱ ᱡᱚᱦᱚᱜ ᱢᱟ ᱤᱧ ᱜᱮ ᱢᱮᱰᱤᱠᱟᱞᱤᱧ ᱪᱟᱞᱟᱣ ᱞᱮᱱ ᱛᱟᱦᱮᱸ ᱫᱚ, ᱤᱧ ᱜᱮ ᱢᱮᱰᱤᱠᱟᱞ ᱠᱚᱨᱮ ᱩᱱᱟᱹᱜ ᱤᱧ ᱠᱚᱥᱴᱚᱭᱮᱱᱟ, ᱚᱠᱚᱭ ᱦᱚᱸ ᱵᱟᱠᱚ ᱛᱟᱦᱮᱸ ᱠᱟᱱ ᱛᱟᱦᱮᱸ ᱫᱚ᱾ ᱟᱨ ᱚᱱᱟᱜᱮ ᱪᱮᱫ ᱞᱮᱠᱟᱨᱮ ᱱᱤᱛᱚᱜ ᱞᱮ ᱪᱮᱫ ᱞᱮ ᱪᱤᱠᱟᱹᱭᱟ, ᱚᱱᱟ ᱟᱯᱮ ᱜᱮᱯᱮ ᱵᱟᱲᱟᱭᱟ᱾ ᱱᱤᱛ ᱫᱷᱟᱹᱨᱤᱡ ᱛᱮ ᱱᱚᱣᱟ ᱠᱷᱚᱵᱚᱨ ᱟᱸᱡᱚᱢ ᱠᱟᱛᱮ ᱚᱠᱚᱭ ᱠᱚ ᱟᱯᱮ ᱴᱷᱮᱱ ᱠᱚ ᱦᱮᱡ ᱞᱮᱱᱟ ᱜᱚᱲᱚ ᱥᱚᱯᱚᱦᱚᱫ ᱮᱢ ᱞᱟᱹᱜᱤᱫ ᱛᱮ? ᱵᱟᱠᱚ ᱦᱮᱡ ᱟᱠᱟᱱᱟ, ᱚᱠᱚᱭ ᱦᱚᱸ ᱵᱟᱠᱚ ᱦᱮᱡ ᱟᱠᱟᱱᱟ᱾ ᱡᱟᱸᱫᱮ ᱛᱟᱸᱫᱮ ᱨᱮ ᱢᱮᱱᱟᱜ ᱠᱚᱣᱟ ᱟᱭᱳ ᱵᱟᱵᱟ ᱛᱮ ᱴᱩᱣᱟᱹᱨ ᱟᱠᱟᱱ ᱛᱩᱨᱩᱭ ᱜᱚᱴᱟᱝ ᱜᱤᱫᱽᱨᱟᱹ᱾ ᱟᱭᱳ ᱢᱟᱫᱚ ᱦᱟᱸᱥᱫᱟ, ᱡᱟᱦᱟᱸᱭ ᱫᱚ 3 ᱥᱮᱨᱢᱟ ᱢᱟᱲᱟᱝ ᱨᱮ ᱱᱚᱣᱟ ᱫᱷᱩᱲᱤ ᱫᱷᱟᱹᱨᱛᱤ ᱵᱟᱹᱜᱤᱭᱟᱫᱼᱟᱭ, ᱵᱟᱝᱢᱟ ᱵᱚᱸᱜᱟ ᱛᱟᱞᱟᱭᱮᱱᱟᱭ᱾ ᱤᱱᱟᱹ ᱛᱟᱭᱚᱢ ᱛᱟᱭᱚᱢ ᱠᱷᱟᱱ ᱜᱮ ᱪᱟᱞᱟᱣᱮᱱ 30 ᱡᱩᱞᱟᱭ ᱦᱤᱞᱳᱜ ᱵᱟᱵᱟ ᱨᱟᱢᱫᱟᱥ ᱦᱟᱸᱥᱫᱟ ᱥᱟᱭᱠᱚᱞ ᱴᱷᱚᱠᱚᱨ ᱛᱮ ᱵᱚᱸᱜᱟ ᱛᱟᱞᱟᱭᱮᱱ ᱛᱟᱭᱚᱢ, ᱛᱩᱨᱩᱭ ᱜᱚᱴᱟᱝ ᱜᱤᱫᱽᱨᱟᱹ ᱱᱤᱛᱚᱜ ᱡᱟᱸᱫᱮ ᱛᱟᱸᱫᱮ ᱨᱮ ᱢᱮᱱᱟᱜ ᱠᱚᱣᱟ᱾ ᱟᱨ ᱨᱮᱸᱜᱮᱡ ᱱᱟᱪᱟᱨ ᱦᱚᱲ ᱠᱷᱟᱹᱛᱤᱨ ᱩᱱᱠᱩ ᱚᱠᱟ ᱦᱤᱞᱳᱜ ᱫᱚᱠᱚ ᱡᱚᱢᱮᱜᱼᱟ, ᱚᱠᱟ ᱦᱤᱞᱳᱜ ᱫᱚ ᱵᱟᱝᱟ᱾ ᱟᱨ ᱡᱟᱦᱟᱸ ᱪᱟᱥ ᱥᱚᱢᱚᱭ ᱨᱮ ᱵᱟᱵᱟᱭ ᱵᱚᱸᱜᱟ ᱛᱟᱞᱟᱭᱮᱱᱟ, ᱚᱱᱟ ᱠᱷᱟᱹᱛᱤᱨ ᱛᱮ ᱵᱟᱹᱫᱽ ᱵᱟᱹᱭᱦᱟᱹᱲ ᱠᱚᱦᱚᱸ ᱯᱩᱲᱤᱭᱟᱹ ᱜᱮ ᱢᱮᱱᱟᱜᱼᱟ᱾ ᱪᱟᱥᱵᱟᱥ ᱦᱚᱸ ᱵᱟᱝᱠᱚ ᱪᱟᱥᱵᱟᱥ ᱫᱟᱲᱮᱭᱟᱫᱼᱟ, ᱱᱚᱝᱠᱟ ᱠᱚ ᱞᱟᱹᱭ ᱦᱚᱪᱚ ᱟᱠᱟᱫᱼᱟ᱾ ᱩᱱᱠᱩ ᱴᱩᱣᱟᱹᱨ ᱜᱤᱫᱽᱨᱟᱹ᱾ ᱟᱨ ᱚᱠᱟ ᱦᱤᱞᱳᱜ ᱫᱚ ᱠᱚ ᱡᱚᱢᱮᱜᱼᱟ, ᱚᱠᱟ ᱦᱤᱞᱳᱜ ᱫᱚ ᱵᱟᱝᱟ ᱢᱮᱱᱛᱮ ᱦᱚᱸᱠᱚ ᱢᱮᱱ ᱟᱠᱟᱫᱼᱟ, ᱱᱟᱞᱦᱟ ᱛᱩᱢᱟᱹᱞ ᱠᱟᱛᱮᱫ ᱠᱚ ᱪᱚᱲᱟᱜ ᱠᱟᱱᱟ᱾ ᱟᱨ ᱠᱟᱹᱡ ᱠᱟᱹᱡ ᱯᱮᱭᱟ ᱠᱚᱲᱟ ᱟᱨ ᱠᱩᱲᱤ ᱜᱤᱫᱽᱨᱟᱹ ᱢᱮᱱᱟᱜ ᱠᱚᱣᱟ, ᱡᱟᱦᱟᱸᱭ ᱚᱞᱚᱜ ᱯᱟᱲᱦᱟᱣ ᱥᱟᱱᱟᱭᱮᱫ ᱠᱚᱣᱟ, ᱢᱮᱱᱠᱷᱟᱱ ᱴᱟᱠᱟ ᱯᱩᱭᱥᱟᱹ ᱚᱵᱷᱟᱵ ᱛᱮ ᱩᱱᱠᱩ ᱦᱚᱸ ᱴᱷᱤᱠ ᱥᱮ ᱵᱟᱝ ᱠᱚ ᱚᱞ ᱯᱟᱲᱦᱟᱣ ᱫᱟᱲᱮᱭᱟᱜ ᱠᱟᱱᱟ᱾ ᱟᱨ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮᱱᱟᱜ ᱪᱚᱢᱯᱟᱡᱷᱩᱨ ᱯᱚᱧᱪᱟᱭᱮᱛ ᱨᱮᱱᱟᱝ ᱡᱚᱰᱤᱯᱚᱫᱟ ᱟᱹᱛᱩ ᱨᱮ᱾ ᱱᱚᱣᱟ ᱡᱚᱰᱤᱯᱚᱫᱟ ᱟᱹᱛᱩ ᱨᱮᱜᱮ ᱱᱚᱝᱠᱟ ᱛᱩᱨᱩᱭ ᱜᱚᱴᱟᱝ ᱫᱩᱠ ᱢᱩᱦᱤᱢ ᱨᱮ ᱢᱮᱱᱟᱜ ᱠᱚᱣᱟ, ᱛᱩᱨᱩᱭ ᱜᱚᱴᱟᱝ ᱴᱩᱣᱟᱹᱨ ᱜᱤᱫᱽᱨᱟᱹ᱾ ᱢᱟᱨᱟᱝ ᱜᱤᱫᱽᱨᱟᱹ ᱫᱚ ᱡᱟᱦᱟᱸᱭ ᱦᱩᱭᱩᱜ ᱠᱟᱱᱟᱭ ᱯᱟᱱᱚ ᱦᱟᱸᱥᱫᱟ, ᱵᱚᱭᱚᱥ 25 ᱵᱚᱨᱥᱚ᱾ ᱫᱚᱥᱟᱨ ᱜᱤᱫᱽᱨᱟᱹᱭ ᱦᱩᱭᱩᱜ ᱠᱟᱱᱟ ᱫᱩᱞᱤ ᱦᱟᱸᱥᱫᱟ, ᱵᱚᱭᱚᱥ ᱛᱟᱭ 23 ᱵᱚᱨᱥᱚ᱾ ᱟᱨ ᱛᱮᱥᱟᱨ ᱜᱤᱫᱽᱨᱟᱹᱭ ᱦᱩᱭᱩᱜ ᱠᱟᱱᱟ ᱵᱟᱹᱝᱜᱤ ᱦᱟᱸᱥᱫᱟ, 21 ᱵᱚᱨᱥᱚ᱾ ᱯᱩᱱᱟᱝ ᱜᱤᱫᱽᱨᱟᱹᱭ ᱦᱩᱭᱩᱜ ᱠᱟᱱᱟ ᱞᱚᱠᱷᱢᱤ ᱦᱟᱸᱥᱫᱟ, ᱡᱟᱦᱟᱸᱭ ᱫᱚ 19 ᱵᱚᱨᱥᱚ᱾ ᱟᱨ ᱢᱚᱬᱮᱭᱟᱝ ᱜᱤᱫᱽᱨᱟᱹᱭ ᱦᱩᱭᱩᱜ ᱠᱟᱱᱟ ᱯᱷᱩᱞᱳ ᱦᱟᱸᱥᱫᱟ, ᱡᱟᱦᱟᱸᱭ ᱫᱚ 14 ᱵᱚᱨᱥᱚ᱾ ᱟᱨ ᱡᱚᱛᱚ ᱠᱷᱚᱱ ᱦᱩᱰᱤᱧᱤᱡ ᱜᱤᱫᱽᱨᱟᱹ ᱫᱚ ᱠᱚᱲᱟ ᱜᱤᱫᱽᱨᱟᱹ ᱠᱟᱱᱟᱭ, ᱡᱟᱦᱟᱸᱭ ᱫᱚ ᱯᱟᱹᱱᱰᱩ ᱦᱟᱸᱥᱫᱟ, ᱡᱟᱦᱟᱸᱭᱟᱜ ᱵᱚᱨᱥᱚ 8 ᱵᱚᱨᱥᱚ ᱢᱮᱱᱛᱮ ᱠᱚ ᱞᱟᱹᱭ ᱦᱚᱪᱚ ᱟᱠᱟᱫᱼᱟ᱾ ᱱᱚᱝᱠᱟᱱ ᱫᱩᱠ ᱢᱩᱦᱤᱢ ᱨᱮ ᱢᱮᱱᱟᱜ ᱠᱚᱣᱟ ᱱᱩᱠᱩ ᱛᱩᱨᱩᱭ ᱜᱚᱴᱟᱝ ᱴᱩᱣᱟᱹᱨ ᱜᱤᱫᱽᱨᱟᱹ᱾ ᱱᱤᱛ ᱫᱷᱟᱹᱨᱤᱡ ᱛᱮ ᱪᱮ ᱵᱞᱚᱠ ᱯᱨᱚᱥᱟᱥᱚᱱ ᱪᱮ ᱟᱨ ᱚᱠᱚᱭ ᱦᱚᱸ ᱵᱟᱝ ᱠᱚ ᱥᱮᱴᱮᱨ ᱟᱠᱟᱱᱟ᱾ ᱡᱟᱦᱟᱸ ᱥᱚᱨᱯᱚᱧᱪ, ᱥᱛᱷᱟᱱᱤᱭᱚ ᱥᱚᱨᱯᱚᱧᱪ, ᱪᱚᱢᱯᱟᱡᱷᱚᱨ ᱥᱚᱨᱯᱚᱧᱪ ᱵᱤᱠᱨᱚᱢ ᱯᱤᱝᱜᱩᱣᱟ ᱠᱷᱟᱹᱞᱤ ᱦᱚᱨᱤᱥᱪᱚᱱᱫᱨᱚ ᱡᱳᱡᱚᱱᱟ ᱨᱮ 2000 ᱴᱟᱠᱟ ᱮᱢ ᱠᱟᱛᱮᱫ ᱟᱡᱟᱜ ᱫᱟᱭᱤᱛᱛᱚᱭ ᱪᱟᱵᱟ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱵᱚᱱ ᱧᱮᱞ ᱞᱮᱜᱮ᱾ ᱟᱹᱞᱤᱧᱟᱜ ᱧᱩᱛᱩᱢ ᱦᱩᱭᱩᱜ ᱠᱟᱱᱟ ᱯᱟᱱᱚ ᱦᱟᱸᱥᱫᱟ, ᱟᱹᱛᱩ ᱛᱟᱞᱮ ᱡᱩᱲᱤᱯᱟᱫᱟ᱾ ᱪᱮᱫ ᱪᱤᱠᱟᱹ ᱟᱠᱟᱱᱟ? ᱟᱨ ᱱᱚᱜᱼᱚᱭ 31 ᱦᱤᱞᱳᱜ ᱵᱟᱵᱟᱭ ᱵᱚᱸᱜᱟ ᱟᱠᱟᱱᱟ᱾ ᱦᱩᱭᱩᱜ ᱠᱟᱱᱟ ᱱᱟᱦᱟᱜ ᱱᱚᱜᱼᱚᱭ, ᱦᱳᱭ, ᱢᱤᱫ ᱪᱟᱸᱫᱚ ᱞᱮᱠᱟ ᱢᱮᱱ ᱠᱟᱜ ᱨᱮᱭᱟᱜ ᱠᱟᱛᱷᱟ᱾ ᱟᱨ ᱱᱤᱛᱚᱜ ᱢᱟ ᱪᱟᱥᱵᱟᱥ ᱛᱟᱞᱟ ᱨᱮ ᱱᱤᱛᱚᱜ ᱢᱟ ᱟᱞᱮ ᱢᱟ ᱚᱠᱚᱭ ᱠᱩᱲᱤ ᱜᱤᱫᱽᱨᱟᱹ ᱥᱩᱢᱩᱝ ᱜᱮᱭᱟᱞᱮ, ᱟᱨ ᱪᱟᱥᱵᱟᱥ ᱠᱚᱦᱚᱸ ᱵᱟᱞᱮ ᱫᱟᱲᱮᱭᱟᱜ ᱠᱟᱱᱟ᱾ ᱟᱨ ᱚᱱᱠᱟ ᱢᱟ ᱥᱟᱦᱟᱡᱽᱡᱚ ᱞᱟᱹᱜᱤᱫ ᱚᱠᱚᱭ ᱦᱚᱸ ᱵᱟᱹᱪᱩᱜ ᱠᱚᱣᱟ᱾ ᱟᱨ ᱱᱤᱛᱚᱜ ᱵᱟᱨ ᱦᱚᱲ ᱥᱩᱢᱩᱝ ᱚᱲᱟᱜ ᱨᱮ ᱦᱮᱱᱟᱜ ᱟᱠᱟᱫ ᱞᱤᱧᱟ, ᱟᱨ ᱜᱤᱫᱽᱨᱟᱹ ᱠᱚᱫᱚ ᱛᱟᱨᱟ ᱚᱞᱚᱜ ᱠᱟᱱᱟ ᱠᱚ, ᱟᱨ ᱢᱤᱫᱴᱮᱡ ᱫᱚ ᱠᱟᱹᱢᱤ ᱪᱟᱞᱟᱣ ᱟᱠᱟᱱ ᱛᱟᱞᱮᱭᱟ᱾ ᱟᱨ ᱠᱩᱲᱤ ᱫᱚ ᱦᱩᱭᱩᱜ ᱠᱟᱱᱟᱞᱮ ᱡᱚᱛᱚ ᱛᱮ ᱢᱚᱬᱮ ᱦᱚᱲ, ᱠᱚᱲᱟ ᱵᱚᱭᱦᱟ ᱛᱟᱞᱮ ᱦᱩᱰᱤᱧ ᱜᱮᱭᱟᱭ᱾ ᱪᱮᱫ ᱠᱚᱯᱮ ᱡᱚᱢ ᱵᱟᱲᱟᱭᱮᱫᱼᱟ? ᱚᱲᱟᱜ ᱨᱮ ᱦᱩᱲᱩ ᱪᱟᱣᱞᱮ ᱢᱮᱱᱟᱜᱼᱟ? ᱦᱩᱲᱩ ᱪᱟᱣᱞᱮ ᱠᱚᱢ ᱧᱚᱜ ᱜᱮᱭᱟ ᱛᱟᱞᱮ, ᱟᱹᱠᱷᱨᱤᱧ ᱪᱟᱵᱟ ᱟᱠᱟᱫ ᱞᱮ᱾ ᱚᱱᱟ ᱫᱷᱟᱹᱨᱛᱤ ᱠᱚ ᱜᱟᱭ ᱵᱚᱸᱜᱟᱭ ᱡᱚᱠᱷᱟᱜ ᱵᱟᱞᱮ ᱦᱟᱞᱟ ᱪᱟᱵᱟ ᱟᱠᱟᱫᱼᱟ, ᱚᱱᱟ ᱠᱚᱞᱮ ᱟᱹᱠᱷᱨᱤᱧ ᱠᱮᱜᱼᱟ, ᱟᱨ ᱮᱱᱨᱮᱦᱚᱸ ᱵᱟᱞᱮ ᱦᱟᱞᱟ ᱪᱟᱵᱟ ᱟᱠᱟᱫ ᱱᱤᱛᱚᱜ ᱦᱟᱹᱨᱤᱡ ᱛᱮᱦᱚᱸ᱾ ᱮᱱᱠᱷᱟᱱ ᱪᱮᱫ ᱠᱚᱯᱮ ᱡᱚᱢ ᱧᱩᱭᱮᱫᱼᱟ ᱱᱟᱦᱟᱜ? ᱡᱚᱢ ᱧᱩ ᱫᱚ ᱱᱚᱝᱠᱟ ᱱᱟᱞᱦᱟ ᱛᱩᱢᱟᱹᱞ ᱠᱟᱛᱮ ᱜᱮ, ᱦᱩᱲᱩ ᱠᱟᱨ ᱠᱚᱛᱮ ᱞᱮ ᱠᱟᱹᱢᱤ ᱵᱟᱲᱟᱭᱮᱫᱼᱟ, ᱚᱱᱟ ᱠᱚ ᱮᱢᱟᱞᱮ ᱠᱟᱱᱟ᱾ ᱚᱱᱟ ᱠᱚᱛᱮ ᱜᱮᱞᱮ ᱪᱚᱲᱟᱜ ᱠᱟᱱᱟ᱾ ᱟᱹᱞᱤᱧ ᱵᱟᱨ ᱦᱚᱲ ᱥᱩᱢᱩᱝ ᱦᱮᱱᱟᱜ ᱟᱠᱟᱫ ᱞᱤᱧᱟ, ᱜᱤᱫᱽᱨᱟᱹ ᱡᱚᱛᱚ ᱵᱟᱦᱨᱮ ᱨᱮ ᱢᱮᱱᱟᱜ ᱠᱚᱣᱟ᱾ ᱚᱞᱚᱜ ᱠᱟᱱᱟ ᱠᱚ? ᱦᱳᱭ᱾ ᱩᱱᱠᱩᱣᱟᱜ ᱵᱟᱠᱷᱨᱟ ᱴᱟᱠᱟ ᱯᱩᱭᱥᱟᱹ ᱦᱚᱸ ᱫᱚᱨᱠᱟᱨ, ᱚᱞᱚᱜ ᱯᱟᱲᱦᱟᱜ ᱠᱟᱱᱟ ᱠᱚ᱾ ᱦᱳᱭ, ᱩᱱᱠᱩ ᱪᱮᱫ ᱞᱮᱠᱟ ᱞᱮ ᱚᱞ ᱯᱟᱲᱦᱟᱣ ᱦᱚᱪᱚ ᱠᱚᱣᱟ, ᱚᱱᱟ ᱢᱟ ᱟᱹᱞᱤᱧ ᱢᱟ ᱵᱟᱹᱞᱤᱧ ᱞᱟᱹᱭ ᱫᱟᱲᱮᱭᱟᱜ ᱠᱟᱱᱟ᱾ ᱚᱱᱟ ᱠᱚᱢᱟ ᱱᱟᱦᱟᱜ ᱱᱚᱜᱼᱚᱭ ᱥᱚᱨᱠᱟᱨ ᱜᱮ ᱵᱟᱲᱟᱭᱟ, ᱟᱹᱞᱤᱧ ᱢᱟ ᱱᱟᱦᱟᱜ ᱚᱱᱟ ᱠᱚᱦᱚᱸ ᱵᱟᱹᱞᱤᱧ ᱞᱟᱹᱭ ᱫᱟᱲᱮᱭᱟᱜᱼᱟ, ᱪᱮᱫ ᱞᱮᱠᱟ ᱞᱮ ᱚᱞ ᱦᱚᱪᱚ ᱠᱚᱣᱟ, ᱪᱮᱫ ᱞᱮᱠᱟ ᱨᱮᱫᱚ ᱵᱟᱝᱟ᱾ ᱨᱟᱱᱤ ᱢᱟᱨᱰᱤ, ᱟᱹᱛᱩ ᱡᱩᱲᱤᱯᱟᱫᱟ, ᱟᱨ ᱟᱹᱞᱤᱧ ᱫᱚ ᱦᱩᱭᱩᱜ ᱠᱟᱱᱟᱞᱤᱧ ᱟᱠᱚ ᱚᱲᱟᱜ ᱥᱩᱨ ᱨᱮᱱ ᱟᱡ ᱦᱤᱞᱤ ᱠᱟᱱᱟᱞᱤᱧ᱾ ᱟᱨ ᱥᱚᱢᱯᱚᱨᱠᱚ ᱫᱚ ᱟᱹᱞᱤᱧ ᱦᱟᱛᱚᱢ ᱦᱚᱯᱚᱱ ᱮᱨᱟ ᱛᱮᱠᱚ ᱠᱟᱱᱟ ᱠᱚ᱾ ᱟᱨ 3 ᱥᱮᱨᱢᱟ ᱞᱟᱦᱟᱨᱮ ᱟᱹᱠᱤᱱᱤᱡ ᱟᱭᱳᱭ ᱵᱚᱸᱜᱟ ᱛᱟᱞᱟ ᱟᱠᱟᱱᱟ᱾ ᱟᱨ ᱱᱤᱛᱚᱜ ᱟᱡ ᱟᱭᱳ, ᱟᱡ ᱵᱟᱵᱟᱭ ᱵᱚᱸᱜᱟ ᱞᱟᱦᱟ ᱟᱠᱟᱱᱟ᱾ ᱟᱨ ᱱᱩᱠᱩ ᱢᱟ ᱮᱠᱷᱮᱱ ᱠᱩᱲᱤ ᱜᱤᱫᱽᱨᱟᱹ ᱢᱮᱱᱟᱜ ᱠᱚᱣᱟ᱾ ᱟᱨ ᱪᱮᱫ ᱞᱮᱠᱟ ᱨᱮ ᱠᱚ ᱱᱤᱛᱚᱜ ᱠᱚ ᱚᱞ ᱯᱟᱲᱦᱟᱜᱼᱟ, ᱡᱚᱛᱚ ᱠᱚ ᱠᱟᱹᱡ ᱠᱟᱹᱡ ᱜᱮᱭᱟ, ᱟᱨ ᱪᱮᱫ ᱞᱮᱠᱟ ᱨᱮ ᱢᱟᱲᱟᱝ ᱥᱮᱫ ᱠᱚ ᱪᱟᱞᱟᱜᱼᱟ᱾ ᱟᱨ ᱱᱚᱣᱟ ᱜᱮ ᱥᱚᱨᱠᱟᱨ ᱴᱷᱮᱱ ᱵᱚᱱ ᱞᱟᱹᱭᱟ, ᱟᱨ ᱪᱮᱫ ᱞᱮᱠᱟ ᱨᱮᱵᱚᱱ, ᱢᱟᱱᱮ ᱵᱚᱱ ᱢᱟᱲᱟᱝ ᱥᱮᱫ ᱵᱚᱱ ᱪᱟᱞᱟᱣ ᱦᱚᱪᱚ ᱠᱚᱣᱟ᱾ ᱵᱟᱨᱭᱟ ᱜᱮ ᱱᱟᱦᱟᱜ ᱞᱟᱹᱴᱩ ᱠᱤᱱ ᱢᱮᱱᱟᱜ ᱠᱤᱱᱟ, ᱟᱨ ᱠᱤᱱ ᱚᱞ ᱯᱟᱲᱦᱟᱜ ᱠᱟᱱᱟ ᱠᱚ ᱠᱟᱹᱡ ᱜᱤᱫᱽᱨᱟᱹ ᱡᱚᱛᱚ᱾ ᱟᱨ ᱪᱮᱫ ᱞᱮᱠᱟ ᱨᱮ ᱱᱩᱠᱩ ᱜᱮ ᱥᱚᱨᱠᱟᱨᱮ ᱥᱚᱦᱚᱡᱳᱜᱽ ᱠᱚᱣᱟ, ᱚᱱᱟ ᱜᱮ ᱟᱵᱚ ᱵᱚᱱ ᱵᱮᱵᱚᱥᱛᱷᱟᱭ ᱢᱟ᱾ ᱱᱤᱛᱚᱜ ᱪᱮᱫ ᱞᱮᱠᱟ ᱨᱮᱠᱚ ᱪᱟᱞᱟᱜ ᱠᱟᱱᱟ ᱱᱩᱠᱩ? ᱱᱩᱠᱩ ᱢᱟᱱᱮ ᱱᱟᱞᱦᱟ ᱛᱩᱢᱟᱹᱞ ᱠᱟᱱᱟ ᱠᱚ, ᱟᱨ ᱱᱩᱠᱤᱱ ᱵᱟᱨᱭᱟ ᱜᱮ ᱥᱮᱬᱟ ᱜᱤᱫᱽᱨᱟᱹ ᱢᱮᱱᱟᱜ ᱠᱤᱱᱟ, ᱩᱱᱠᱤᱱ ᱜᱮᱠᱤᱱ ᱱᱟᱞᱦᱟᱭᱮᱜᱼᱟ᱾ ᱟᱨ ᱪᱟᱥᱵᱟᱥ, ᱥᱟᱹᱨᱫᱤ ᱪᱟᱥᱵᱟᱥ ᱨᱮ ᱵᱚᱸᱜᱟ ᱛᱟᱞᱟᱭᱮᱱᱟ ᱩᱱᱤ ᱠᱩᱢᱟᱹᱝ ᱦᱚᱲ ᱦᱚᱸ᱾ ᱮᱱᱠᱷᱟᱱ ᱪᱮᱫ ᱞᱮᱠᱟᱨᱮ ᱟᱨ ᱩᱱᱠᱩ ᱜᱤᱫᱽᱨᱟᱹ ᱠᱚ ᱪᱟᱥᱵᱟᱥ ᱦᱚᱸ ᱱᱟᱦᱟᱜ ᱟᱫᱷᱟ ᱥᱩᱫᱷᱟᱹ ᱨᱮ ᱵᱟᱹᱜᱤᱭᱟᱫ ᱠᱚᱣᱟᱭ ᱟᱡ ᱵᱟᱵᱟ᱾ ᱮᱱᱠᱷᱟᱱ ᱫᱚ ᱚᱱᱟ ᱫᱚ ᱚᱱᱠᱟ ᱜᱮ ᱢᱮᱱᱟᱜᱼᱟ᱾ ᱟᱨ ᱪᱮᱫ ᱞᱮᱠᱟᱨᱮ ᱱᱟᱦᱟᱜ ᱩᱱᱠᱩ ᱯᱩᱨᱟᱹᱣᱟ? ᱟᱨ ᱱᱩᱠᱩ ᱠᱩᱲᱤ ᱜᱤᱫᱽᱨᱟᱹ ᱦᱚᱸ ᱱᱟᱞᱦᱟ ᱠᱚ ᱩᱴᱷᱟᱹᱣ ᱞᱮᱱᱟ, ᱚᱲᱟᱜ ᱨᱮᱦᱚᱸ ᱢᱤᱫᱴᱟᱝ ᱮ ᱛᱟᱦᱮᱸ ᱠᱟᱱᱟ, ᱩᱱᱤᱜᱮ ᱰᱟᱠᱛᱚᱨ ᱢᱮᱰᱤᱠᱮᱞ ᱠᱚᱭ ᱫᱟᱹᱲ ᱫᱷᱟᱯ ᱮᱱᱟ᱾ ᱛᱟᱭᱚᱢ ᱠᱚ ᱦᱮᱡ ᱡᱚᱴᱟᱣ ᱮᱱᱟ, ᱟᱡ ᱫᱟᱹᱭ ᱠᱤᱱ ᱦᱚᱦᱚᱣᱟᱫᱮᱭᱟ, ᱦᱮᱡ ᱮᱱᱟᱭ᱾ ᱟᱨ ᱜᱤᱫᱽᱨᱟᱹ ᱠᱚᱠᱚ ᱦᱮᱡ ᱮᱱᱟ ᱥᱠᱩᱞ ᱠᱷᱚᱱ, ᱟᱨ ᱡᱚᱛᱚ ᱠᱚ ᱠᱟᱹᱡ ᱜᱮᱭᱟ᱾ ᱟᱨ ᱪᱮᱫ ᱞᱮᱠᱟᱨᱮ ᱱᱩᱠᱩ ᱜᱮᱠᱚ ᱮᱛᱮᱱ ᱵᱚᱨ, ᱢᱟᱱᱮ ᱠᱚ ᱢᱟᱨᱟᱝ ᱦᱚᱲᱚᱜᱼᱟ, ᱪᱮᱫ ᱞᱮᱠᱟᱨᱮᱠᱚ ᱟᱹᱥᱩᱞᱚᱜᱼᱟ, ᱚᱱᱟᱜᱮ᱾ ᱱᱚᱣᱟ ᱠᱷᱚᱵᱚᱨ ᱟᱸᱡᱚᱢ ᱠᱟᱛᱮ ᱥᱚᱨᱯᱚᱧᱪ ᱠᱤ ᱵᱞᱚᱠ ᱠᱷᱚᱱ BDO ᱠᱚ ᱚᱠᱚᱭ ᱠᱚᱠᱚ ᱦᱮᱡ ᱟᱠᱟᱱᱟ ᱥᱮ ᱵᱟᱝ? ᱵᱟᱝ, ᱥᱚᱨᱯᱚᱧᱪ ᱦᱮᱡ ᱞᱮᱱᱟ ᱟᱨ ᱦᱟᱸᱥᱫᱟ᱾ ᱟᱨ ᱵᱟᱵᱟᱭ ᱱᱚᱥᱴᱚᱭᱮᱱ ᱡᱚᱜ ᱢᱟ ᱤᱧ ᱜᱮ ᱢᱮᱰᱤᱠᱮᱞᱤᱧ ᱪᱟᱞᱟᱣ ᱞᱮᱱ ᱛᱟᱦᱮᱸ ᱫᱚ, ᱤᱧ ᱜᱮ ᱢᱮᱰᱤᱠᱮᱞ ᱠᱚᱨᱮ ᱩᱱᱟᱹᱜ ᱤᱧ ᱠᱚᱥᱴᱚᱭᱮᱱᱟ, ᱚᱠᱚᱭ ᱦᱚᱸ ᱵᱟᱠᱚ ᱛᱟᱦᱮᱸ ᱠᱟᱱ ᱛᱟᱦᱮᱸ ᱫᱚ᱾ ᱟᱨ ᱚᱱᱟᱜᱮ ᱪᱮᱫ ᱞᱮᱠᱟᱨᱮ ᱱᱤᱛᱚᱜ ᱞᱮ ᱪᱮᱫ ᱞᱮ ᱪᱤᱠᱟᱹᱭᱟ, ᱚᱱᱟ ᱟᱯᱮ ᱜᱮᱯᱮ ᱵᱟᱲᱟᱭᱟ᱾ ᱱᱤᱛ ᱫᱷᱟᱹᱨᱤᱡ ᱛᱮ ᱱᱚᱣᱟ ᱠᱷᱚᱵᱚᱨ ᱟᱸᱡᱚᱢ ᱠᱟᱛᱮ ᱚᱠᱚᱭ ᱠᱚ ᱟᱯᱮ ᱴᱷᱮᱱ ᱯᱟᱹᱭᱞᱟᱹ ᱜᱚᱲᱚ ᱥᱚᱦᱚᱫ ᱮᱢ ᱞᱟᱹᱜᱤᱫ ᱠᱚ? ᱵᱟᱠᱚ ᱦᱮᱡ ᱟᱠᱟᱱᱟ, ᱚᱠᱚᱭ ᱦᱚᱸ ᱵᱟᱠᱚ ᱦᱮᱡ ᱟᱠᱟᱱᱟ᱾ ᱚᱲᱟᱜ ᱦᱚᱲ ᱦᱚᱸ ᱟᱨ ᱵᱟᱠᱚ ᱵᱮᱥ ᱟᱞᱮᱭᱟ, ᱟᱨ ᱵᱚᱭᱦᱟ ᱦᱚᱸ ᱵᱟᱹᱪᱩᱜ ᱠᱚᱣᱟ ᱛᱟᱞᱮ᱾ ᱟᱨ ᱟᱹᱞᱤᱧ ᱜᱮ ᱫᱟᱹᱭ ᱥᱟᱞᱟᱜ ᱢᱟᱨᱟᱝ ᱦᱚᱲ, ᱟᱨ ᱡᱚᱛᱚ ᱠᱚ ᱦᱩᱰᱤᱧ ᱜᱮᱭᱟ ᱠᱚ᱾ ᱩᱱᱠᱩ ᱦᱚᱯᱚᱱ ᱜᱤᱫᱽᱨᱟᱹ ᱪᱮᱫ ᱞᱮᱠᱟ ᱨᱮᱞᱤᱧ ᱪᱮᱫ ᱞᱮᱠᱟ ᱠᱚ ᱚᱞ ᱯᱟᱲᱦᱟᱣ ᱦᱚᱪᱚ ᱠᱚᱣᱟ, ᱚᱱᱟ ᱫᱚ ᱟᱯᱮ ᱥᱚᱨᱠᱟᱨ ᱠᱚᱜᱮ ᱱᱟᱦᱟᱜ ᱯᱮ ᱞᱟᱹᱭ ᱟᱞᱮᱭᱟ᱾